ᱩᱱᱤ ᱵᱤᱲᱤ ᱧᱮᱞ ᱞᱮᱱᱠᱷᱟᱱ ᱟᱫᱚ ᱪᱟᱹᱞᱩ ᱪᱟᱵᱟ ᱟᱠᱟᱱᱟ᱾ ᱥᱟᱱᱟᱢ ᱠᱚ ᱥᱟᱹᱜᱩᱱ ᱫᱟᱨᱟᱢ ᱛᱮᱦᱮᱧ ᱟᱨ ᱢᱤᱫᱴᱮᱱ ᱱᱟᱣᱟ ᱵᱞᱚᱜ ᱛᱮ᱾ ᱟᱨ ᱦᱮᱡ ᱟᱠᱟᱱᱟᱹᱧ ᱱᱟᱦᱟᱜ ᱛᱟᱵᱚ ᱰᱟᱹᱦᱤ ᱥᱮᱫ᱾ ᱟᱨ ᱱᱤᱭᱩᱡᱽ ᱠᱚ ᱧᱮᱞ ᱵᱟᱲᱟ ᱠᱮᱫᱼᱟ ᱛᱟᱵᱚ, 27 ᱛᱟᱹᱨᱤᱠᱷ ᱨᱮ ᱳᱰᱤᱥᱟᱭ ᱞᱮᱵᱮᱫ ᱠᱮᱫᱼᱟ ᱱᱟᱦᱟᱜ ᱢᱳᱣᱥᱩᱢᱤ, ᱢᱮᱱᱫᱚ ᱥᱮᱨᱢᱟ ᱡᱟᱹᱲᱤ᱾ ᱥᱮᱨᱢᱟ ᱡᱟᱹᱲᱤ ᱡᱟᱹᱯᱩᱫ ᱱᱟᱦᱟᱜ ᱳᱰᱤᱥᱟᱭ ᱞᱮᱵᱮᱫ ᱦᱩᱭ ᱠᱮᱫ ᱜᱮᱭᱟ᱾ ᱟᱨ ᱟᱞᱮ ᱥᱮᱫ ᱫᱚ ᱛᱟᱵᱚ ᱯᱩᱨᱟᱹ ᱨᱤᱢᱤᱞ ᱛᱮ ᱯᱮᱨᱮᱡ ᱪᱟᱵᱟ ᱜᱚᱫ ᱟᱠᱟᱫᱼᱟ ᱟᱨ ᱜᱷᱟᱲᱜᱷᱩᱲ ᱠᱚ ᱮᱦᱚᱵ ᱜᱚᱫ ᱠᱟᱜᱼᱟ᱾ ᱟᱨ ᱛᱤᱱᱟᱹᱜ ᱟᱸᱴᱮ ᱡᱟᱹᱯᱩᱫᱮᱜᱼᱟ ᱱᱟᱦᱟᱜ, ᱟᱨ ᱨᱚᱡᱚ ᱢᱟᱲᱟᱝ ᱠᱚᱨᱮ ᱜᱮ ᱟᱹᱰᱤ ᱥᱚᱠᱛᱚ ᱡᱟᱹᱯᱩᱫ ᱢᱟ ᱮᱦᱚᱵᱮᱜᱼᱟ᱾ ᱟᱞᱮ ᱱᱚᱛᱮ ᱢᱟ ᱛᱚᱲᱟ ᱦᱚᱸ ᱟᱹᱣᱨᱤ ᱞᱮ ᱛᱚᱲᱟᱭᱟ ᱟᱨ ᱡᱟᱹᱯᱩᱫ ᱢᱟ ᱟᱹᱰᱤ ᱥᱚᱠᱛᱚ ᱡᱟᱹᱯᱩᱫᱮᱜᱼᱟ ᱦᱟᱸᱜ᱾ ᱟᱨ ᱪᱮᱫ ᱪᱤᱠᱟᱹᱜ ᱠᱟᱱᱟ ᱱᱤᱭᱟᱹ ᱥᱮᱨᱢᱟ ᱨᱮᱭᱟᱜ ᱫᱟᱜ ᱡᱟᱹᱯᱩᱫ ᱠᱚ ᱚᱠᱟ ᱞᱮᱠᱟ? ᱯᱩᱨᱟᱹ ᱫᱟᱨᱟᱭ ᱠᱟᱱᱟ ᱫᱟᱜ ᱡᱟᱹᱯᱩᱫ ᱯᱩᱨᱟᱹ ᱟᱹᱰᱤ ᱡᱳᱨ ᱛᱮ ᱠᱷᱚ ᱠᱚ ᱦᱮᱡ ᱥᱮᱴᱮᱨᱚᱜ ᱠᱟᱱᱟ᱾ ᱟᱨ ᱟᱹᱰᱤ ᱡᱷᱚᱢ ᱡᱷᱚᱢᱮ ᱫᱟᱜᱮᱜᱼᱟ ᱛᱟᱵᱚ᱾ ᱟᱨ ᱟᱹᱞᱤᱧ ᱫᱚ ᱯᱟᱠᱟ ᱚᱲᱟᱜ ᱨᱮ ᱢᱮᱱᱟᱜ ᱟᱠᱟᱫ ᱞᱤᱧᱟ, ᱱᱚᱣᱟ ᱚᱲᱟᱜ ᱫᱚ ᱵᱟᱝ ᱠᱚᱢᱯᱞᱤᱴ ᱟᱠᱟᱱᱟ᱾ ᱩᱱᱤ ᱵᱷᱤᱰᱤᱭᱳ ᱧᱮᱞ ᱞᱮᱱᱠᱷᱟᱱ ᱟᱫᱚ ᱪᱟᱹᱞᱩ ᱪᱟᱵᱟ ᱟᱠᱟᱱᱟ᱾ ᱱᱚᱣᱟ ᱡᱟᱹᱯᱩᱫ ᱨᱮ ᱪᱮᱫ ᱦᱚᱸ ᱵᱟᱭ ᱪᱤᱠᱟᱹᱭᱟ, ᱯᱩᱨᱟᱹ ᱵᱷᱤᱰᱤᱭᱳ ᱡᱳᱨᱥᱳᱨᱮ ᱧᱮᱞᱮᱜᱼᱟ᱾ ᱟᱫᱚ ᱟᱞᱚᱢ ᱪᱟᱹᱞᱩ ᱟᱠᱟᱱᱟ᱾ ᱟᱫᱚ ᱵᱟᱝ, ᱢᱮᱫᱦᱟ ᱦᱚᱸ ᱛᱚ ᱥᱩᱱᱩᱢ ᱪᱟᱵᱟ ᱟᱠᱟᱱ ᱛᱟᱭᱟ, ᱱᱚᱝᱠᱟ ᱚᱲᱟᱜ ᱠᱟᱱᱟ᱾ ᱫᱤᱱ ᱥᱟᱶ ᱮᱱᱟᱝ 2ᱴᱟ ᱜᱟᱱ ᱨᱤᱧ ᱵᱟᱹᱜᱤ ᱠᱟᱫᱟ, ᱱᱤᱛᱚᱜ 4ᱴᱟ ᱜᱟᱱ ᱦᱩᱭᱩᱜ ᱠᱟᱱᱟ᱾ ᱵᱷᱤᱰᱤᱭᱳ ᱜᱮ ᱧᱮᱞᱟ, ᱱᱚᱰᱮ ᱜᱤᱧ ᱵᱟᱹᱜᱤ ᱠᱟᱫᱟ, ᱱᱚᱰᱮ ᱜᱮ ᱢᱮᱱᱟᱭᱟ᱾ ᱚᱠᱟ ᱞᱮᱠᱟᱧ ᱫᱩᱲᱩᱵ ᱦᱚᱴᱚ ᱠᱟᱫᱮᱭᱟ, ᱚᱱᱠᱟ ᱜᱮ ᱥᱴᱟᱪᱩ ᱞᱮᱠᱟ ᱫᱩᱲᱩᱵ ᱠᱟᱛᱮ ᱵᱷᱤᱰᱤᱭᱳ ᱧᱮᱞᱟ᱾ ᱱᱚᱰᱮ ᱫᱚ ᱴᱟᱣᱟᱨ ᱮ ᱧᱟᱢᱟ ᱛᱚ, ᱚᱱᱟ ᱠᱷᱟᱹᱛᱤᱨ᱾ 2ᱴᱟ ᱠᱷᱚᱱ ᱫᱚ ᱩᱱᱟᱹᱜ ᱮᱲᱮ ᱠᱟᱛᱷᱟ ᱟᱞᱚᱢ ᱞᱟᱹᱭᱟ᱾ ᱱᱚᱣᱟ ᱡᱟᱹᱯᱩᱫ ᱡᱟᱹᱯᱩᱫ ᱪᱮᱫ ᱪᱤᱠᱟ ᱦᱩᱭᱩᱜᱼᱟ, ᱚᱱᱟᱜᱮ ᱪᱤᱱᱛᱟᱹ ᱵᱟᱲᱟ ᱦᱩᱭᱩᱜ ᱠᱟᱱᱟ᱾ ᱥᱩᱱᱩᱢ, ᱛᱩᱲᱤ ᱥᱩᱱᱩᱢ ᱢᱮᱱᱟᱜᱼᱟ, ᱛᱩᱲᱤ ᱥᱩᱱᱩᱢ ᱛᱮ ᱯᱚᱠᱚᱲᱤ ᱜᱟᱱᱚᱜ ᱠᱷᱟᱱ ᱪᱮᱫ? ᱛᱩᱲᱤ ᱥᱩᱱᱩᱢ ᱚᱱᱟᱧ ᱡᱚᱢ ᱵᱟᱜᱟᱣ ᱮᱱᱟ᱾ ᱵᱟᱝᱟ, ᱯᱚᱠᱚᱲᱤ ᱞᱟᱝ ᱵᱮᱱᱟᱣᱟ᱾ ᱟᱢ ᱚᱱᱟ ᱪᱮᱫ ᱪᱚᱢ ᱵᱮᱱᱟᱣᱮᱫ? ᱵᱟᱭ ᱜᱟᱱᱚᱜᱼᱟ, ᱦᱮᱣᱟ ᱜᱮ᱾ ᱵᱟᱝ ᱜᱟᱱᱚᱜᱼᱟ᱾ ᱵᱟᱭ ᱜᱟᱱᱚᱜᱼᱟ᱾ ᱛᱮᱦᱮᱧ ᱤᱧᱤᱧ ᱪᱷᱟᱠᱟᱣᱟ᱾ ᱪᱷᱟᱠᱟᱣᱟ᱾ ᱥᱮᱸᱜᱮᱞ ᱡᱩᱞ ᱫᱟᱭᱤᱛᱛᱚ ᱟᱢᱟᱜ᱾ ᱦᱚᱸ, ᱤᱧᱤᱧ ᱪᱷᱟᱠᱟᱣᱟ, ᱥᱮᱸᱜᱮᱞ ᱡᱩᱞ ᱫᱟᱭᱤᱛᱛᱚ ᱟᱢᱟᱜ᱾ ᱟᱢᱟᱜ ᱟᱹᱜᱩ ᱜᱮ ᱟᱹᱜᱩ ᱜᱮ ᱢᱮᱱᱟᱜᱼᱟ᱾ ᱱᱚᱰᱮ ᱪᱮᱫ ᱢᱮᱱᱟᱜᱼᱟ, ᱤᱱᱟᱹᱛᱮ ᱵᱟᱢ ᱪᱟᱞᱟᱣ ᱫᱟᱲᱮᱭᱟᱜ ᱠᱟᱱᱟ, ᱟᱹᱜᱩᱭ ᱢᱮ᱾ ᱦᱟᱱᱟ ᱟᱹᱜᱩᱭ ᱢᱮ, ᱤᱱᱟᱹᱛᱮ ᱮᱱᱟᱢ ᱞᱟᱹᱭ ᱠᱮᱜᱼᱟ, ᱨᱤᱯᱷᱟᱭᱤᱱ ᱟᱹᱜᱩᱭ ᱢᱮ, ᱱᱤᱛᱚᱜ ᱞᱟᱹᱭᱟ ᱯᱟᱣᱨᱩᱴᱤ ᱟᱹᱜᱩᱭ ᱢᱮ᱾ ᱱᱚᱰᱮ ᱥᱩᱱᱩᱢ ᱢᱮᱱᱟᱜ ᱴᱷᱤᱠ, ᱚᱱᱟ ᱛᱮᱱᱟᱜ ᱛᱮ ᱟᱹᱜᱩ ᱪᱷᱟᱠᱟᱣ ᱦᱩᱭᱩᱜᱼᱟ᱾ ᱠᱮᱨᱟᱥᱤᱱ ᱢᱮᱱᱟᱜᱼᱟ, ᱠᱮᱨᱟᱥᱤᱱ ᱛᱮᱞᱟᱝ ᱪᱷᱟᱠᱟᱣᱟ᱾ ᱦᱚᱸ, ᱠᱮᱨᱟᱥᱤᱱ ᱢᱮᱱᱟᱜ, ᱦᱩᱭᱩᱜᱼᱟ᱾ ᱦᱚᱸ, ᱚᱱᱟ ᱛᱮ ᱨᱮᱦᱚᱸ ᱞᱟᱝ ᱪᱷᱟᱠᱟᱣ ᱠᱟᱜᱼᱟ ᱟᱫᱚ᱾ A few moments later. ᱟᱨ ᱱᱤᱛᱚᱜ ᱫᱚ ᱦᱟᱸᱜ ᱛᱟᱵᱚ ᱥᱤᱸᱜᱟᱹᱲ 7 ᱵᱟᱡᱮ ᱜᱟᱱ ᱦᱩᱭ ᱜᱚᱫ ᱮᱱᱟ᱾ ᱟᱨ ᱱᱤᱛᱚᱜ ᱦᱚᱸ ᱡᱟᱹᱯᱩᱫᱮᱫ ᱜᱮ ᱛᱟᱦᱮᱸ ᱫᱚ᱾ ᱟᱨ ᱱᱚᱛᱮ ᱵᱟᱭ ᱧᱮᱞ ᱴᱷᱤᱠᱟᱹᱜ ᱠᱟᱱᱟ᱾ ᱡᱷᱤᱯᱤᱨ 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 ᱮ ᱧᱩᱨ ᱟᱠᱟᱫ ᱛᱟᱦᱮᱱ ᱠᱟᱱᱟ ᱫᱤᱱ ᱥᱟᱨᱟ ᱜᱮ᱾ ᱢᱚᱥᱚᱢ ᱯᱩᱨᱟᱹ ᱱᱚᱥᱚᱢ ᱜᱮᱭᱟ᱾ ᱟᱨ ᱱᱚᱣᱟ ᱡᱟᱹᱯᱩᱫ ᱢᱚᱥᱚᱢ, ᱡᱟᱹᱯᱩᱫ ᱢᱚᱥᱚᱢ ᱱᱟᱦᱟᱜ ᱵᱟᱹᱦᱩ ᱪᱮᱫ ᱪᱚᱭ ᱵᱮᱱᱟᱣᱮᱫᱼᱟ᱾ ᱟᱨ ᱧᱮᱞ ᱧᱚᱜ ᱦᱚᱪᱚ ᱯᱮᱭᱟᱹᱧ᱾ ᱪᱮᱫ ᱮᱢ ᱪᱤᱠᱟᱹᱭᱮᱫᱼᱟ? ᱵᱮᱱᱟᱣ᱾ ᱯᱚᱠᱚᱲᱤ ᱪᱷᱟᱠᱟᱣ ᱪᱟᱹᱞᱩ ᱟᱠᱟᱱᱟ᱾ ᱟᱨ ᱡᱟᱹᱯᱩᱫ ᱡᱟᱹᱯᱩᱫ ᱯᱚᱠᱚᱲᱤ ᱡᱚᱢ ᱦᱩᱭᱩᱜ ᱞᱟᱹᱜᱤᱫ᱾ ᱢᱤᱫ ᱡᱟᱭᱜᱟ ᱜᱟᱱ ᱦᱚᱸ ᱟᱹᱣᱨᱤᱢ ᱤᱥᱤᱱᱟ᱾ ᱚᱠᱟᱨᱮᱢ ᱤᱥᱤᱱᱟ? ᱟᱞᱮ ᱜᱮ ᱫᱩᱲᱩᱵ ᱫᱩᱲᱩᱵ ᱛᱮ ᱡᱚᱢ ᱡᱟᱣᱨᱟ ᱠᱟᱱᱟ᱾ ᱠᱟᱛᱷᱟ ᱪᱮᱫ, ᱞᱤᱯᱥᱴᱤᱠ ᱠᱚᱢ ᱞᱟᱜᱟᱣ ᱠᱟᱱᱟ? ᱟᱫᱚ ᱟᱹᱭᱩᱵ ᱟᱹᱭᱩᱵ ᱤᱧ ᱥᱚᱡᱽ ᱟᱠᱟᱱᱟ᱾ ᱟᱹᱭᱩᱵ ᱟᱹᱭᱩᱵ ᱮᱢ ᱥᱚᱡᱽ ᱟᱠᱟᱱᱟ᱾ ᱫᱤᱱ ᱵᱮᱲᱟ ᱠᱷᱟᱱ ᱞᱟᱡᱟᱣᱟ, ᱱᱤᱛᱚᱜ ᱫᱚ ᱞᱟᱡᱟᱣᱟ᱾ ᱢᱟᱥᱮ ᱩᱰᱩᱠ ᱵᱤᱰᱟᱹᱣ ᱢᱮ, ᱪᱟᱠᱷᱟ ᱵᱤᱰᱟᱹᱣ ᱢᱮ, ᱪᱮᱫ ᱞᱮᱠᱟᱢ ᱥᱤᱵᱤᱞ ᱦᱚᱪᱚᱭᱮᱫᱼᱟ ᱥᱮ ᱵᱟᱝ? ᱢᱮᱢᱮ! ᱟᱭ ᱞᱚ ᱟᱭ, ᱟᱭ᱾ ᱱᱚᱣᱟ ᱚᱲᱟᱜ ᱨᱮᱱᱟᱜ ᱦᱚᱸ ᱟᱭ᱾ ᱟᱭ ᱞᱚ ᱟᱭ, ᱟᱭ᱾ ᱟᱨ ᱤᱧ ᱦᱚᱸ ᱯᱳᱥᱴᱤᱝ ᱤᱧ ᱧᱟᱢ ᱠᱮᱜᱼᱟ ᱛᱟᱵᱚ ᱪᱷᱟᱸᱠᱟᱣ ᱯᱚᱡᱤᱥᱚᱱ ᱨᱮ᱾ ᱱᱚᱝᱠᱟ ᱧᱚᱜᱟ ᱠᱚ, ᱱᱚᱝᱠᱟ ᱧᱚᱜᱟ ᱠᱚ᱾ ᱪᱟᱵᱟᱭᱮᱱᱟ ᱥᱮ ᱱᱤᱱᱟᱹᱝ ᱜᱮᱭᱟ? ᱦᱳᱭ᱾ ᱛᱚᱵᱮ ᱟᱨ ᱠᱟᱹᱴᱤᱡ ᱪᱷᱟᱸᱠᱟᱣ ᱦᱩᱭᱩᱜᱼᱟ᱾ ᱟᱨ ᱠᱟᱹᱡ᱾ ᱟᱨ ᱯᱷᱟᱭᱱᱟᱞᱤ ᱱᱤᱛᱚᱜ ᱫᱚ ᱯᱚᱠᱚᱲᱤ ᱠᱚ ᱤᱥᱤᱱ ᱪᱟᱵᱟ ᱦᱩᱭᱱᱟ᱾ ᱟᱨ ᱮᱱᱮ ᱮᱱᱮ ᱰᱷᱮᱨ ᱪᱷᱟᱸᱠᱟᱣ ᱦᱩᱭᱱᱟ᱾ ᱟᱨ ᱱᱤᱛᱚᱜ ᱡᱚᱢ ᱵᱟᱲᱟ ᱠᱟᱛᱮ, ᱫᱟᱠᱟ ᱠᱚ ᱡᱚᱢ ᱵᱟᱲᱟ ᱠᱟᱛᱮ ᱡᱟᱹᱯᱤᱫ ᱦᱩᱭᱩᱜᱼᱟ᱾ ᱟᱨ ᱛᱟᱵᱚ ᱵᱷᱤᱰᱤᱭᱳ ᱠᱚᱫᱚ ᱱᱤᱝᱠᱟᱹ ᱨᱮᱜᱮ ᱢᱩᱪᱟᱹᱫ ᱦᱩᱭᱩᱜ ᱠᱟᱱᱟ᱾ ᱢᱟ ᱛᱚᱵᱮ, ᱟᱨ ᱥᱟᱱᱟᱢ ᱠᱚ ᱜᱩᱰ ᱱᱟᱭᱤᱴ᱾